ᱡᱚᱦᱟᱨ, ᱡᱚᱛᱚ ᱠᱚᱜᱮ ᱡᱚᱦᱟᱨ᱾ ᱱᱤᱭᱟᱹ ᱱᱟᱪᱟᱨ ᱜᱚᱨᱚᱡᱽ ᱢᱚᱨᱚᱢ ᱪᱮᱱᱮᱞ ᱠᱷᱚᱱ ᱤᱧ ᱜᱮ ᱨᱟᱯᱷᱟᱭᱮᱞ ᱢᱩᱨᱢᱩ ᱟᱯᱮ ᱥᱟᱱᱟᱢ ᱠᱚᱧ ᱡᱚᱦᱟᱨ ᱟᱯᱮ ᱠᱟᱱᱟ᱾ ᱛᱮᱦᱮᱧ ᱫᱚ ᱪᱮᱫ ᱠᱚ ᱮᱠᱮᱱ ᱞᱟᱡ ᱨᱮᱵᱚᱱ ᱡᱚᱢ ᱞᱮᱠᱷᱟᱡ ᱢᱚᱡᱽ ᱦᱩᱭᱩᱜᱼᱟ, ᱚᱱᱟ ᱤᱭᱟᱹᱛᱮ ᱱᱤᱭᱟᱹ ᱵᱷᱤᱰᱤᱭᱳᱧ ᱵᱮᱱᱟᱣ ᱮᱫᱟ᱾ ᱟᱵᱚ ᱵᱚᱱ ᱵᱟᱲᱟᱭ ᱜᱮᱭᱟ, ᱟᱭᱢᱟ ᱡᱤᱱᱤᱥ ᱜᱮ ᱮᱠᱮᱱ ᱞᱟᱡ ᱨᱮ ᱡᱚᱢ ᱞᱮᱠᱷᱟᱡ ᱟᱵᱚᱣᱟᱜ ᱦᱚᱲᱢᱚ ᱨᱮ ᱟᱭᱢᱟ ᱠᱷᱚᱛᱤ ᱮᱢᱟ, ᱠᱤᱱᱛᱩ ᱤᱧ ᱫᱚ ᱚᱱᱟ ᱠᱚᱫᱚ ᱵᱟᱹᱧ ᱢᱮᱱᱟ, ᱵᱟᱹᱧ ᱞᱟᱹᱭᱟ᱾ ᱛᱮᱦᱮᱧ ᱫᱚ ᱤᱧ ᱫᱚ ᱡᱚᱛᱚ ᱦᱚᱲ ᱟᱯᱮᱧ ᱞᱟᱹᱭ ᱟᱯᱮᱭᱟ ᱡᱮ ᱮᱠᱮᱱ ᱞᱟᱡ ᱨᱮ ᱟᱵᱚ ᱪᱮᱫ ᱠᱚᱵᱚᱱ ᱡᱚᱢ ᱞᱮᱠᱷᱟᱡ ᱢᱚᱡᱽ ᱦᱩᱭᱩᱜᱼᱟ ᱢᱮᱱᱛᱮ᱾ ᱛᱟᱦᱚᱞᱮ ᱱᱤᱭᱟᱹ ᱵᱷᱤᱰᱤᱭᱳ ᱟᱯᱮ ᱢᱩᱪᱟᱹᱫ ᱦᱟᱹᱵᱤᱡ ᱧᱮᱞ ᱯᱮ, ᱟᱨ ᱤᱱᱟᱹᱛᱮ ᱟᱭᱢᱟ ᱟᱯᱮ ᱠᱟᱹᱢᱤ ᱨᱮᱯᱮ ᱧᱟᱢᱟ, ᱟᱭᱢᱟ ᱠᱟᱹᱢᱤ ᱨᱮ ᱮᱢᱟ ᱯᱮᱭᱟ᱾ ᱚᱱᱟ ᱡᱚᱛᱚ, ᱚᱱᱟᱧ ᱮᱦᱚᱵ ᱮᱫᱟ᱾ ᱡᱚᱛᱚ ᱠᱷᱚᱡ ᱞᱟᱦᱟ ᱨᱮᱭᱟᱜ ᱤᱭᱟᱹ ᱫᱚ ᱦᱩᱭᱩᱜ ᱠᱟᱱᱟ ᱫᱟᱜ᱾ ᱥᱮᱛᱟᱜ ᱨᱮ ᱡᱚᱛᱚ ᱠᱷᱚᱡ ᱞᱟᱦᱟᱨᱮ ᱵᱮᱨᱮᱫ ᱠᱟᱛᱮ ᱯᱮ ᱜᱤᱞᱟᱹᱥ ᱫᱟᱜ ᱧᱩᱭ ᱦᱩᱭᱩᱜᱼᱟ᱾ ᱚᱱᱟ ᱛᱮᱫᱚ ᱪᱮᱫ, ᱟᱭᱢᱟ ᱨᱩᱣᱟᱹ ᱠᱷᱚᱡ ᱤᱭᱟᱹ ᱧᱟᱢᱚᱜᱼᱟ, ᱞᱟᱡ ᱨᱮᱭᱟᱜ ᱡᱟᱦᱟᱱᱟᱜ ᱠᱷᱟᱨᱟᱯᱚᱜ, ᱮᱥᱤᱰᱤᱴᱤ ᱟᱨ ᱠᱷᱩᱜ ᱢᱟᱸᱫᱟ ᱟᱨ ᱢᱟᱥᱤᱠ, ᱚᱱᱟ ᱠᱚ ᱟᱨ ᱵᱚᱦᱚᱜ ᱦᱟᱹᱥᱩ, ᱚᱱᱟ ᱠᱚ ᱪᱟᱵᱟᱜᱼᱟ᱾ ᱪᱮᱫᱟᱜ ᱡᱮ ᱱᱤᱭᱟᱹ ᱵᱳᱭᱜᱟᱱᱤᱠ ᱦᱚᱸᱠᱚ ᱢᱮᱱ ᱠᱟᱫᱟ ᱡᱮ ᱚᱱᱟ ᱯᱮ ᱜᱤᱞᱟᱹᱥ ᱫᱟᱜ ᱥᱮᱛᱟᱜ ᱨᱮ ᱧᱩ ᱞᱮᱠᱷᱟᱡ ᱟᱭᱢᱟ ᱨᱩᱣᱟᱹ ᱠᱷᱚᱡ ᱥᱩᱵᱤᱫᱷᱟ ᱨᱮ ᱤᱭᱟᱹ ᱪᱟᱵᱟᱜᱼᱟ ᱢᱮᱱᱛᱮ᱾ ᱤᱱᱟᱹ ᱯᱚᱨ ᱦᱩᱭᱩᱜ ᱠᱟᱱᱟ ᱠᱟᱴᱵᱟᱫᱟᱢ᱾ ᱠᱟᱴᱵᱟᱫᱟᱢ ᱫᱤᱱᱟᱹᱢ ᱦᱤᱞᱳᱜ 8ᱴᱤ ᱠᱷᱚᱡ 10ᱴᱤ ᱞᱚᱦᱚᱫ ᱠᱟᱛᱮ ᱧᱤᱫᱟᱹ ᱫᱚᱦᱚ ᱠᱟᱛᱮ ᱥᱮᱛᱟᱜ ᱡᱚᱢ ᱞᱮᱠᱷᱟᱡ ᱚᱱᱟ ᱯᱩᱨᱟᱹ ᱫᱤᱱ ᱨᱮᱭᱟᱜ ᱠᱟᱹᱢᱤ ᱨᱮᱭᱟᱜ ᱚᱱᱟ ᱯᱩᱨᱟᱹ ᱫᱤᱱ ᱦᱚᱲᱢᱚ ᱴᱷᱤᱠ ᱛᱟᱦᱮᱱᱟ᱾ ᱟᱨ ᱵᱟᱵᱟ ᱦᱚᱲ ᱠᱚᱫᱚ ᱪᱮᱫ ᱪᱮᱠᱟ ᱞᱮᱠᱷᱟᱡ, 10ᱴᱤ ᱵᱷᱩᱴ, 10ᱴᱤ ᱵᱟᱫᱟᱢ ᱟᱨ 5-6ᱴᱤ ᱠᱤᱥᱢᱤᱥ ᱟᱨ ᱢᱤᱫᱴᱮᱡ ᱨᱚᱦᱚᱲ ᱠᱷᱤᱡᱩᱨ, ᱚᱱᱟ ᱞᱚᱦᱚᱫ ᱠᱟᱛᱮ, ᱧᱤᱫᱟᱹ ᱞᱚᱦᱚᱫ ᱠᱟᱛᱮ ᱥᱮᱛᱟᱜ ᱡᱚᱢ ᱞᱮᱠᱷᱟᱡ ᱡᱤᱵᱚᱱ ᱫᱟᱲᱮ ᱰᱷᱮᱨᱚᱜᱼᱟ᱾ ᱤᱱᱟᱹ ᱯᱚᱨ ᱫᱚ ᱦᱩᱭᱩᱜ ᱠᱟᱱᱟ ᱵᱷᱩᱴ᱾ ᱵᱷᱩᱴ ᱡᱩᱫᱤ ᱧᱤᱫᱟᱹ ᱞᱚᱦᱚᱫ ᱠᱟᱛᱮ ᱥᱮᱛᱟᱜ ᱡᱚᱢ ᱞᱮᱠᱷᱟᱡ ᱚᱱᱟ ᱨᱮ ᱟᱭᱢᱟ ᱫᱟᱲᱮ ᱧᱟᱢᱚᱜᱼᱟ᱾ ᱤᱱᱟᱹ ᱠᱷᱚᱡ ᱫᱚ ᱪᱮᱫ, ᱢᱟᱭᱟᱝ ᱥᱟᱯᱷᱟᱜᱼᱟ ᱟᱨ ᱟᱵᱚᱣᱟᱜ ᱫᱟᱲᱮ ᱰᱷᱮᱨᱚᱜᱼᱟ᱾ ᱟᱨ ᱡᱟᱦᱟᱱᱟᱜ ᱢᱟᱭᱟᱝ ᱨᱮᱭᱟᱜ ᱡᱟᱦᱟᱱᱟᱜ ᱤᱭᱟᱹ ᱛᱟᱦᱮᱱ, ᱚᱱᱟ ᱠᱚᱦᱚᱸ ᱪᱟᱵᱟᱜᱼᱟ᱾ ᱤᱱᱟᱹ ᱯᱚᱨ ᱫᱚ ᱦᱩᱭᱩᱜ ᱠᱟᱱᱟ ᱢᱚᱫᱷᱩ᱾ ᱢᱚᱫᱷᱩ ᱫᱤᱱᱟᱹᱢ ᱦᱤᱞᱳᱜ ᱡᱩᱫᱤ ᱥᱮᱛᱟᱜ ᱨᱮ ᱟᱵᱚ 1 ᱪᱟᱢᱚᱪ ᱠᱟᱛᱮ ᱵᱚᱱ ᱡᱚᱢ ᱞᱮᱠᱷᱟᱡ ᱟᱵᱚᱣᱟᱜ ᱮᱥᱤᱰᱤᱴᱤ ᱵᱟᱝ ᱧᱟᱢ ᱵᱚᱱᱟ᱾ ᱚᱱᱟ ᱡᱩᱫᱤ ᱚᱱᱟ ᱛᱷᱚᱲᱟ 1 ᱜᱤᱞᱟᱹᱥ ᱫᱟᱜ ᱛᱷᱚᱲᱟ ᱩᱨᱜᱩᱢ ᱞᱚᱞᱚ ᱠᱟᱛᱮ, 1 ᱜᱤᱞᱟᱹᱥ ᱫᱟᱜ ᱨᱮ ᱞᱚᱞᱚ ᱠᱟᱛᱮ ᱚᱱᱟ ᱨᱮ 1 ᱪᱟᱢᱚᱪ ᱢᱚᱫᱷᱩ ᱟᱨ ᱱᱤᱢᱵᱩ ᱨᱚᱰᱚᱡ ᱠᱟᱛᱮ ᱡᱚᱢ ᱞᱮᱠᱷᱟᱡ ᱟᱵᱚ ᱟᱭᱢᱟ ᱥᱩᱵᱤᱫᱷᱟ ᱠᱷᱚᱡ, ᱟᱭᱢᱟ ᱨᱩᱣᱟᱹ ᱠᱷᱚᱡ ᱟᱵᱚ ᱤᱭᱟᱹ ᱵᱚᱱ ᱧᱟᱢᱟ᱾ ᱟᱨ ᱵᱨᱮᱱ ᱨᱮᱭᱟᱜ ᱤᱭᱟᱹ ᱫᱟᱲᱮ ᱦᱚᱸ ᱰᱷᱮᱨᱚᱜᱼᱟ᱾ ᱤᱱᱟᱹ ᱯᱚᱨ ᱫᱚ ᱦᱩᱭᱩᱜ ᱠᱟᱱᱟ ᱠᱤᱥᱢᱤᱥ᱾ ᱟᱵᱚ ᱧᱤᱫᱟᱹ 100 ᱠᱷᱚᱡ 150 ᱜᱨᱟᱢ ᱤᱭᱟᱹ ᱠᱤᱥᱢᱤᱥ ᱞᱚᱦᱚᱫ ᱫᱚᱦᱚ ᱠᱟᱜ ᱦᱩᱭᱩᱜᱼᱟ᱾ ᱟᱨ ᱚᱱᱟ ᱥᱮᱛᱟᱜ ᱟᱨ ᱡᱚᱢ ᱦᱩᱭᱩᱜᱼᱟ᱾ ᱟᱨ ᱚᱱᱟ ᱨᱮᱭᱟᱜ ᱫᱟᱜ ᱫᱚ ᱛᱷᱚᱲᱟ ᱩᱨᱜᱩᱢ ᱩᱨᱜᱩᱢ ᱞᱚᱞᱚ ᱠᱟᱛᱮ ᱡᱚᱢ ᱦᱩᱭᱩᱜᱼᱟ᱾ ᱱᱤᱭᱟᱹ ᱫᱚ ᱠᱷᱟᱹᱞᱤ ᱚᱠᱚᱭ ᱠᱚᱣᱟᱜ ᱟᱥᱛᱷᱚᱢᱟ ᱨᱩᱣᱟᱹ ᱟᱨ ᱰᱟᱭᱟᱵᱮᱴᱤᱥ ᱢᱮᱱᱟᱜ, ᱩᱱᱠᱩ ᱫᱚ ᱵᱟᱠᱚ ᱡᱚᱢᱟ᱾ ᱟᱨ ᱱᱤᱭᱟᱹ ᱫᱚ ᱡᱚᱛᱚ ᱠᱷᱚᱱ ᱰᱷᱮᱨ ᱠᱟᱹᱢᱤ ᱨᱮ ᱮᱢᱟ ᱟᱭᱳ ᱦᱚᱲ ᱠᱚ ᱞᱟᱹᱜᱤᱫ᱾ ᱩᱱᱠᱩ ᱡᱩᱫᱤ ᱫᱤᱱᱟᱹᱢ ᱦᱤᱞᱳᱜ ᱱᱤᱭᱟᱹ ᱥᱮᱛᱟᱜ ᱠᱚ ᱡᱚᱢ ᱞᱮᱠᱷᱟᱡ, ᱟᱨ ᱚᱱᱟ ᱨᱮᱫᱚ ᱟᱭᱢᱟ ᱠᱤᱪᱷᱩ ᱤᱭᱟᱹ ᱧᱟᱢᱚᱜᱼᱟ᱾ ᱚᱱᱟᱛᱮ ᱪᱮᱫ, ᱟᱭᱳ ᱦᱚᱲᱟᱜ ᱡᱮ ᱥᱩᱠᱨᱟᱱᱩ ᱚᱱᱟ ᱰᱷᱮᱨᱚᱜᱼᱟ ᱟᱨ ᱦᱟᱢᱟᱞ ᱦᱚᱲᱢᱚ ᱨᱮᱭᱟᱜ ᱥᱚᱢᱵᱷᱚᱵᱚᱱᱟ ᱦᱚᱸ ᱰᱷᱮᱨᱚᱜᱼᱟ᱾ ᱤᱱᱟᱹ ᱯᱚᱨ ᱫᱚ ᱦᱩᱭᱩᱜ ᱠᱟᱱᱟ ᱠᱷᱤᱡᱩᱨ᱾ ᱠᱷᱤᱡᱩᱨ ᱦᱚᱸ ᱡᱩᱫᱤ ᱟᱵᱚ ᱫᱤᱱᱟᱹᱢ ᱦᱤᱞᱳᱜ ᱥᱮᱛᱟᱜ ᱵᱚᱱ ᱡᱚᱢ ᱞᱮᱠᱷᱟᱡ, ᱚᱱᱟ ᱨᱮᱫᱚ ᱟᱭᱢᱟ ᱵᱷᱤᱴᱟᱢᱤᱱ ᱟᱨ ᱟᱸᱥ ᱢᱮᱱᱟᱜᱼᱟ᱾ ᱚᱱᱟ ᱡᱚᱢ ᱞᱮᱠᱷᱟᱡ ᱟᱵᱚᱣᱟᱜ ᱦᱚᱲᱢᱚ ᱨᱮᱭᱟᱜ ᱥᱟᱱᱟᱢ ᱠᱤᱪᱷᱩ ᱠᱮᱴᱮᱡᱚᱜᱼᱟ, ᱡᱮᱢᱚᱱ ᱡᱟᱝ ᱟᱨ ᱡᱤᱞ ᱠᱚ ᱥᱟᱱᱟᱢ ᱠᱮᱴᱮᱡᱚᱜᱼᱟ᱾ ᱤᱱᱟᱹ ᱯᱚᱨ ᱫᱚ ᱦᱩᱭᱩᱜ ᱠᱟᱱᱟ ᱥᱚ᱾ ᱟᱵᱚ ᱡᱮ ᱵᱟᱝᱞᱟ ᱛᱮᱠᱚ ᱢᱮᱛᱟᱜᱼᱟ ᱡᱟᱢ, ᱚᱱᱟ ᱡᱚᱢ ᱞᱮᱠᱷᱟᱡ ᱫᱚ, ᱚᱱᱟ ᱫᱤᱱᱟᱹᱢ ᱦᱤᱞᱳᱜ ᱡᱚᱢ ᱞᱮᱠᱷᱟᱡ ᱪᱮᱫ, ᱟᱵᱚᱣᱟᱜ ᱦᱚᱲᱢᱚ ᱨᱮ ᱵᱷᱤᱴᱟᱢᱤᱱ ᱮ ᱟᱨ ᱥᱤ, ᱚᱱᱟ ᱨᱮᱭᱟᱜ ᱠᱚᱢᱚᱜ, ᱚᱱᱟ ᱪᱟᱵᱟᱜᱼᱟ᱾ ᱟᱨ ᱚᱱᱟ ᱫᱤᱱᱟᱹᱢ ᱦᱤᱞᱳᱜ ᱡᱚᱢ ᱞᱮᱠᱷᱟᱡ ᱪᱮᱫ ᱡᱮ ᱟᱵᱚᱣᱟᱜ ᱚᱱᱟ ᱨᱩᱣᱟᱹ ᱨᱮᱭᱟᱜ ᱞᱟᱹᱲᱦᱟᱹᱭ ᱫᱟᱲᱮ ᱮᱢᱚᱱ ᱰᱷᱮᱨᱚᱜᱼᱟ ᱡᱮ ᱠᱟᱹᱴᱤᱡ ᱞᱟᱹᱴᱩ ᱨᱩᱣᱟᱹ ᱵᱟᱝ ᱧᱟᱢᱚᱜᱼᱟ᱾ ᱟᱨ ᱤᱱᱟᱹ ᱯᱚᱨ ᱫᱚ ᱦᱩᱭᱩᱜ ᱠᱟᱱᱟ ᱛᱚᱨᱢᱩᱡᱽ᱾ ᱛᱚᱨᱢᱩᱡᱽ ᱦᱚᱸ ᱟᱵᱚ ᱵᱚᱱ ᱡᱚᱢ ᱞᱮᱠᱷᱟᱡ ᱫᱤᱱᱟᱹᱢ ᱦᱤᱞᱳᱜ ᱥᱮᱛᱟᱜ, ᱚᱱᱟ ᱨᱮᱦᱚᱸ ᱟᱭᱢᱟ ᱠᱟᱹᱢᱤ ᱨᱮ ᱮᱢᱟ᱾ ᱚᱱᱟ ᱨᱮᱫᱚ ᱵᱷᱤᱴᱟᱢᱤᱱ ᱮ ᱟᱨ ᱥᱤ ᱧᱟᱢᱚᱜᱼᱟ᱾ ᱚᱱᱟ ᱡᱩᱫᱤ ᱫᱤᱱᱟᱹᱢ ᱡᱚᱢ ᱞᱮᱠᱷᱟᱡ ᱟᱵᱚᱣᱟᱜ ᱦᱚᱲᱢᱚ ᱨᱮ ᱟᱭᱢᱟ ᱠᱤᱪᱷᱩ ᱠᱟᱹᱢᱤ ᱨᱮ ᱮᱢᱟ, ᱡᱮᱢᱚᱱ ᱢᱮᱫ ᱟᱨ ᱡᱮᱢᱚᱱ ᱢᱟᱭᱟᱝ ᱥᱟᱯᱷᱟ, ᱢᱟᱭᱟᱝ ᱰᱷᱮᱨᱚᱜ, ᱚᱱᱟ ᱠᱚᱨᱮ ᱠᱟᱹᱢᱤ ᱮᱢᱟ᱾ ᱤᱱᱟᱹ ᱯᱚᱨ ᱫᱚ ᱦᱩᱭᱩᱜ ᱠᱟᱱᱟ ᱟᱢᱞᱟ ᱨᱮᱭᱟᱜ ᱡᱩᱥ᱾ ᱫᱤᱱᱟᱹᱢ ᱦᱤᱞᱳᱜ ᱟᱢᱞᱟ ᱨᱮᱭᱟᱜ ᱡᱩᱥ ᱢᱤᱫ ᱠᱟᱯ ᱧᱩ ᱞᱮᱠᱷᱟᱡ ᱚᱱᱟ ᱨᱮᱦᱚᱸ ᱟᱭᱢᱟ ᱠᱤᱪᱷᱩ ᱫᱟᱲᱮ ᱧᱟᱢᱚᱜᱼᱟ᱾ ᱚᱱᱟ ᱫᱚ ᱪᱮᱫ, ᱟᱵᱚ ᱡᱮᱵᱚᱱ ᱟᱵᱚᱣᱟᱜ ᱦᱟᱡᱟᱢ ᱥᱚᱠᱛᱤ, ᱦᱟᱡᱟᱢ ᱫᱟᱲᱮ ᱟᱨ ᱡᱟᱦᱟᱱᱟᱜ ᱨᱩᱣᱟᱹ ᱠᱷᱚᱡ ᱤᱭᱟᱹ ᱠᱚᱨᱮ ᱟᱨ ᱵᱨᱮᱱ ᱠᱚ ᱡᱟᱹᱥᱛᱤ ᱞᱟᱹᱜᱤᱫ ᱚᱱᱟ ᱫᱚ ᱤᱭᱟᱹ ᱦᱩᱭᱩᱜᱼᱟ᱾ ᱚᱱᱟ ᱧᱩ ᱠᱟᱛᱮᱫ ᱠᱤᱱᱛᱩ 1 ᱜᱷᱚᱱᱴᱟ ᱪᱟ ᱟᱨ ᱠᱚᱯᱷᱤ ᱵᱟᱝ ᱧᱩ ᱦᱩᱭᱩᱜᱼᱟ᱾ ᱤᱱᱟᱹ ᱯᱚᱨ ᱫᱚ ᱦᱩᱭᱩᱜ ᱠᱟᱱᱟ ᱯᱟᱹᱯᱤᱭᱟᱹ᱾ ᱫᱤᱱᱟᱹᱢ ᱦᱤᱞᱳᱜ ᱡᱩᱫᱤ ᱟᱵᱚ ᱵᱤᱞᱤ ᱯᱟᱹᱯᱤᱭᱟᱹ ᱟᱵᱚ ᱥᱮᱛᱟᱜ ᱨᱮᱵᱚᱱ ᱡᱚᱢ ᱞᱮᱠᱷᱟᱡ ᱟᱵᱚᱣᱟᱜ ᱞᱟᱡ ᱥᱟᱯᱷᱟᱜᱼᱟ ᱟᱨ ᱟᱭᱢᱟ ᱠᱤᱪᱷᱩ ᱦᱚᱡᱚᱢ ᱫᱟᱲᱮ ᱤᱭᱟᱹᱜᱼᱟ, ᱰᱷᱮᱨᱚᱜᱼᱟ ᱟᱨ ᱚᱱᱟᱛᱮ ᱟᱵᱚᱣᱟᱜ ᱩᱵ ᱟᱨ ᱪᱮᱦᱨᱟ ᱦᱚᱸ ᱢᱚᱡᱽ ᱥᱟᱯᱷᱟ ᱛᱟᱦᱮᱱᱟ᱾ ᱤᱱᱟᱹ ᱯᱚᱨ ᱫᱚ ᱦᱩᱭᱩᱜ ᱠᱟᱱᱟ ᱵᱤᱞᱤ᱾ ᱫᱤᱱᱟᱹᱢ ᱦᱤᱞᱳᱜ ᱡᱩᱫᱤ ᱥᱮᱛᱟᱜ ᱨᱮ ᱟᱵᱚ ᱵᱤᱞᱤ ᱵᱚᱱ ᱡᱚᱢ ᱞᱮᱠᱷᱟᱡ, ᱵᱟᱯᱷᱟᱣ ᱠᱟᱛᱮᱫ ᱥᱮ ᱚᱢᱞᱮᱴ ᱵᱮᱱᱟᱣ ᱠᱟᱛᱮᱫ, ᱚᱱᱟ ᱨᱮᱫᱚ ᱟᱵᱚ ᱯᱩᱨᱟᱹ ᱫᱤᱱ ᱠᱟᱹᱢᱤ ᱨᱮᱭᱟᱜ ᱮᱱᱟᱨᱡᱤ ᱵᱚᱱ ᱧᱟᱢᱟ᱾ ᱤᱱᱟᱹ ᱯᱚᱨ ᱫᱚ ᱦᱩᱭᱩᱜ ᱠᱟᱱᱟ ᱳᱴᱥ᱾ ᱳᱴᱥ ᱦᱚᱸ ᱡᱩᱫᱤ ᱟᱵᱚ ᱫᱤᱱᱟᱹᱢ ᱦᱤᱞᱳᱜ ᱵᱚᱱ ᱡᱚᱢ ᱞᱮᱠᱷᱟᱡ, ᱚᱱᱟ ᱨᱮᱦᱚᱸ ᱟᱵᱚᱣᱟᱜ ᱦᱚᱲᱢᱚ ᱨᱮ ᱟᱭᱢᱟ ᱠᱤᱪᱷᱩ ᱨᱩᱣᱟᱹ ᱨᱮᱭᱟᱜ ᱠᱷᱚᱡ ᱞᱟᱹᱲᱦᱟᱹᱭ ᱨᱮᱭᱟᱜ ᱫᱟᱲᱮ ᱵᱚᱱ ᱧᱟᱢᱟ᱾ ᱢᱟ ᱛᱟᱦᱚᱞᱮ ᱛᱮᱦᱮᱧ ᱫᱚ ᱤᱱᱠᱟ ᱜᱮ, ᱛᱮᱦᱮᱧ ᱫᱚ ᱤᱱᱠᱟ ᱜᱤᱧ ᱢᱮᱱᱫᱟ᱾ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱵᱮᱞ ᱵᱟᱴᱚᱱ ᱫᱟᱵᱟᱣ ᱯᱮ᱾ ᱛᱮᱦᱮᱧ ᱫᱚ ᱟᱭᱢᱟ ᱟᱭᱢᱟ ᱥᱟᱨᱦᱟᱣ, ᱤᱱᱠᱟᱹ ᱜᱮ ᱟᱨ ᱡᱚᱦᱟᱨ᱾